ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱡᱟ ᱜᱚᱸᱥᱟᱭ ᱟᱨ ᱢᱟ ᱜᱚᱸᱥᱟᱭ ᱫᱚ ᱚᱠᱟᱨᱮ ᱵᱮᱣᱦᱟᱨᱚᱜᱼᱟ? ᱛᱮᱞᱟ, ᱥᱮᱨᱮᱧ ᱨᱮ ᱟᱨ ᱵᱟᱠᱷᱮᱲ ᱨᱮ᱾ ᱵᱤᱱᱛᱤ ᱠᱟᱛᱷᱟ ᱞᱮᱠᱟᱛᱮ ᱞᱮᱸᱰᱮᱛ ᱦᱚᱨᱚ ᱫᱮᱭᱟ ᱨᱮ ᱯᱳᱭᱞᱳ ᱛᱮ ᱡᱟᱦᱟᱸ ᱴᱷᱮᱱ ᱦᱟᱥᱟᱭ ᱫᱚᱦᱚ ᱞᱮᱫᱟ, ᱚᱱᱟ ᱡᱟᱭᱜᱟ ᱨᱮᱭᱟᱜ ᱧᱩᱛᱩᱢ ᱫᱚ ᱪᱮᱫ? ᱛᱮᱞᱟ, ᱞᱚᱫᱢᱟ ᱵᱩᱨᱩ᱾ ᱚᱠᱚᱭ ᱵᱚᱸᱜᱟ ᱫᱚ ᱡᱷᱚᱛᱚᱢ ᱯᱟᱹᱨᱤᱥ ᱨᱮᱱ ᱜᱮ ᱚᱲᱟᱜ ᱵᱚᱸᱜᱟ ᱠᱟᱱᱟᱭ? ᱛᱮᱞᱟ, ᱟᱵᱜᱮ ᱵᱚᱸᱜᱟ᱾ ᱥᱮᱸᱫᱽᱨᱟ ᱨᱮᱭᱟᱜ ᱡᱳᱲᱳ ᱫᱚ ᱛᱤᱱᱟᱹᱜ ᱞᱮᱠᱟᱱᱟ? ᱛᱮᱞᱟ, ᱢᱚᱬᱮ ᱢᱟᱦᱟ᱾ ᱤᱱᱟᱹ ᱛᱟᱭᱚᱢ, ᱫᱤᱦᱨᱤ ᱫᱚ ᱚᱠᱟ ᱚᱠᱛᱚ ᱨᱮ ᱵᱚᱸᱜᱟ ᱵᱩᱨᱩᱭᱟ? ᱛᱮᱞᱟ, ᱥᱮᱸᱫᱽᱨᱟ ᱨᱮ᱾ ᱪᱷᱩᱛ ᱯᱷᱮᱲᱟᱣ ᱨᱮ ᱩᱜᱽᱞᱤᱥᱟᱨ ᱜᱤᱫᱽᱨᱟᱹᱣᱟᱜ ᱵᱚᱦᱚᱜ ᱫᱷᱟᱨᱮ ᱵᱤᱪᱷᱱᱟᱹᱣ ᱨᱮ ᱛᱤᱱ ᱫᱤᱱ ᱠᱚ ᱫᱚᱦᱚᱭᱟ? ᱠᱚᱲᱟ ᱜᱤᱫᱽᱨᱟᱹ ᱠᱷᱟᱱ 7 ᱢᱟᱦᱟ ᱠᱚ ᱫᱚᱦᱚᱭᱟ᱾ ᱥᱟᱛ ᱵᱚᱦᱱᱤ ᱫᱚ ᱪᱮᱞᱮ ᱠᱟᱱᱟ ᱠᱚ? ᱛᱮᱞᱟ, ᱵᱟᱹᱲᱤᱡ ᱵᱚᱸᱜᱟ ᱠᱟᱱᱟ ᱠᱚ᱾ ᱢᱟᱜ ᱢᱚᱬᱮ ᱨᱮ ᱥᱟᱹᱜᱩᱱ ᱥᱩᱯᱟᱹᱲᱤ ᱫᱚ ᱚᱠᱚᱭᱮ ᱜᱚᱜᱟ? ᱛᱮᱞᱟ, ᱰᱟᱺᱜᱩᱣᱟᱹ ᱠᱚᱲᱟ ᱜᱤᱫᱽᱨᱟᱹᱭ ᱜᱚᱜᱟ᱾ ᱫᱷᱟᱜᱚᱲ ᱢᱟᱴᱤ ᱠᱟᱹᱢᱤ ᱨᱮ ᱚᱠᱚᱭ ᱠᱚ ᱥᱮᱞᱮᱫᱚᱜᱼᱟ? ᱛᱮᱞᱟ, ᱟᱛᱳ ᱨᱮᱱ ᱛᱤᱨᱞᱟᱹ ᱠᱚᱠᱚ ᱥᱮᱞᱮᱫᱚᱜᱼᱟ᱾ ᱡᱟᱜᱟᱱᱱᱟ ᱟᱨ ᱠᱷᱩᱱᱴᱟᱹᱣ ᱚᱠᱛᱮ ᱨᱩᱨᱩ ᱟᱨ ᱥᱮᱨᱮᱧ ᱛᱮᱱ ᱠᱚᱫᱚ ᱪᱮᱞᱮ ᱠᱚ ᱢᱮᱛᱟ ᱠᱚᱣᱟ? ᱛᱮᱞᱟ, ᱫᱷᱟᱝᱜᱟᱲᱤᱭᱟᱹ ᱠᱚ ᱢᱮᱛᱟ ᱠᱚᱣᱟ᱾ ᱥᱚᱦᱨᱟᱭ ᱚᱠᱛᱮ ᱜᱟᱹᱭ ᱰᱟᱝᱨᱟ ᱠᱟᱰᱟ ᱠᱚ ᱫᱮᱨᱮᱧ ᱨᱮ ᱡᱟᱦᱟᱸ ᱠᱚ ᱛᱚᱞ ᱟᱠᱚ ᱥᱮ ᱜᱚᱲᱟ ᱨᱮ ᱡᱟᱦᱟᱸ ᱠᱚ ᱛᱚᱞ, ᱚᱱᱟ ᱨᱮᱭᱟᱜ ᱧᱩᱛᱩᱢ ᱫᱚ ᱪᱮᱫ? ᱛᱮᱞᱟ, ᱫᱷᱟᱣᱟ᱾ ᱱᱮᱠᱥᱴ ᱠᱚᱥᱪᱮᱱ, ᱥᱮᱨᱣᱟ ᱞᱮᱠᱟᱛᱮ ᱚᱠᱟ ᱞᱮᱠᱟᱱ ᱜᱤᱫᱽᱨᱟᱹ ᱠᱚ ᱡᱟᱦᱮᱨ ᱥᱳᱲᱮ ᱡᱚᱢ ᱢᱟᱱᱟ ᱜᱮᱛᱟ ᱠᱚᱣᱟ? ᱛᱮᱞᱟ, ᱵᱟᱝ ᱪᱷᱟᱹᱴᱭᱟᱹᱨᱟᱱ ᱜᱤᱫᱽᱨᱟᱹ ᱠᱚ᱾ ᱠᱟᱹᱯᱤ ᱢᱟ ᱠᱟᱹᱯᱤ ᱦᱳ ᱥᱟᱢᱟᱱᱚᱢ ᱠᱟᱹᱯᱤ, ᱛᱚᱲᱟ ᱢᱟ ᱛᱚᱲᱟ ᱦᱳ ᱨᱟᱹᱝᱜᱟᱹᱭᱱᱤ ᱢᱟ ᱛᱚᱲᱟ᱾ ᱪᱮᱫ ᱥᱮᱨᱮᱧ ᱠᱟᱱᱟ ᱱᱚᱣᱟ ᱫᱚ? ᱛᱮᱞᱟ, ᱱᱚᱣᱟ ᱫᱚ ᱵᱟᱦᱟ ᱥᱮᱨᱮᱧ ᱠᱟᱱᱟ᱾ ᱚᱠᱚᱭ ᱵᱚᱸᱜᱟ ᱦᱟᱜ ᱫᱚ ᱡᱟᱴᱟ ᱩᱵ ᱛᱟᱭ? ᱛᱮᱞᱟ, ᱠᱤᱥᱟᱹᱲ ᱵᱚᱸᱜᱟ ᱦᱟᱜ᱾ ᱨᱚᱝᱜᱚᱨᱩᱛᱤ ᱵᱚᱸᱜᱟ ᱫᱚ ᱪᱮᱞᱮ ᱵᱚᱸᱜᱟ ᱠᱟᱱᱟᱭ? ᱛᱮᱞᱟ, ᱠᱩᱲᱤ ᱵᱚᱸᱜᱟ ᱠᱟᱱᱟᱭ᱾ ᱚᱱᱚᱬᱦᱤᱭᱟᱹ ᱥᱮᱫᱟᱭ ᱥᱨᱤᱡᱚᱞ ᱫᱚ ᱚᱠᱚᱭᱟᱜ ᱵᱟᱦᱱᱟ ᱧᱩᱛᱩᱢ ᱠᱟᱱᱟ? ᱛᱮᱞᱟ, ᱨᱟᱢᱠᱤᱥᱟᱱ ᱢᱩᱨᱢᱩᱣᱟᱜ ᱵᱟᱦᱱᱟ ᱧᱩᱛᱩᱢ ᱠᱟᱱᱟ᱾ ᱥᱤᱞᱤ ᱥᱩᱛᱟᱹᱢ ᱛᱮ ᱛᱚᱯᱚᱞ ᱟᱫᱮ ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ, ᱱᱚᱣᱟ ᱫᱚ ᱚᱠᱚᱭ ᱚᱱᱚᱬᱦᱮ ᱨᱮᱭᱟᱜ ᱯᱳᱭᱞᱳ ᱠᱷᱚᱸᱫ ᱠᱟᱱᱟ? ᱛᱮᱞᱟ, ᱥᱟᱨᱚᱫᱟ ᱯᱨᱚᱥᱟᱫᱽ ᱠᱤᱥᱠᱩᱣᱟᱜ᱾ ᱡᱚᱢᱟᱫᱟᱨ ᱠᱤᱥᱠᱩᱣᱟᱜ ᱢᱟᱞᱟ ᱢᱩᱫᱟᱹᱢ ᱜᱟᱭᱟᱱ ᱫᱚ ᱚᱠᱟ ᱜᱟᱭᱟᱱ ᱨᱮᱭᱟᱜ ᱵᱟᱫᱟᱞ ᱧᱩᱛᱩᱢ ᱠᱟᱱᱟ? ᱛᱮᱞᱟ, ᱞᱟᱹᱭ ᱪᱟᱞ ᱠᱟᱛᱷᱟ᱾ ᱤᱱᱟᱹ ᱛᱟᱭᱚᱢ, ᱢᱟᱨᱥᱟᱞ ᱛᱟᱵᱚᱱ ᱯᱟᱛᱷᱟᱢ ᱨᱤᱱᱤᱡ ᱯᱳᱭᱞᱳ ᱥᱟᱥᱟᱯᱲᱟᱣᱤᱡ ᱫᱚ ᱚᱠᱚᱭ? ᱛᱮᱞᱟ, ᱡᱮ ᱯᱳᱨᱴᱮᱞᱤ᱾ ᱥᱚᱝᱵᱤᱫᱷᱟᱱ ᱨᱮᱭᱟᱜ ᱚᱥᱴᱚᱢ ᱥᱩᱪᱤ ᱨᱮ ᱥᱮᱞᱮᱫ ᱵᱟᱠᱷᱨᱟ ᱛᱮ ᱨᱟᱥᱴᱨᱚᱯᱚᱛᱤ ᱛᱤᱥ ᱮ ᱥᱳᱭ ᱟᱠᱟᱫᱟ? ᱛᱮᱞᱟ, 4 ᱡᱟᱱᱩᱣᱟᱨᱤ 2004 ᱥᱟᱞ ᱨᱮ᱾ ᱠᱳᱞ ᱯᱟᱹᱨᱥᱤ ᱫᱚ ᱚᱠᱟ ᱜᱟᱛᱟᱠ ᱨᱮᱭᱟᱜ ᱠᱟᱱᱟ? ᱛᱮᱞᱟ, ᱢᱩᱱᱰᱟᱹᱨᱤ ᱜᱟᱛᱟᱠ ᱨᱮᱭᱟᱜ ᱠᱟᱱᱟ᱾ ᱯᱚᱥᱪᱤᱢ ᱵᱟᱝᱞᱟ ᱦᱟᱜ ᱟᱨᱫᱟᱥ ᱞᱮᱠᱟᱛᱮ ᱚᱠᱟ ᱥᱟᱞ ᱨᱮ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱛᱮᱭᱟᱨ ᱞᱮᱱᱟ? ᱛᱮᱞᱟ, 2001 ᱥᱟᱞ ᱨᱮ ᱱᱚᱣᱟ ᱫᱚ ᱛᱮᱭᱟᱨ ᱞᱮᱱᱟ᱾ ᱠᱷᱟ ᱠᱷᱟ ᱞᱟᱸᱫᱟᱭᱮᱫᱟᱭ ᱨᱚᱦᱚᱲ ᱪᱩᱞᱦᱟᱹ, ᱚᱠᱚᱭᱟᱜ ᱚᱱᱚᱬᱦᱮ ᱧᱩᱛᱩᱢ? ᱛᱮᱞᱟ, ᱢᱟᱨᱥᱟᱞ ᱦᱮᱢᱵᱨᱚᱢᱟᱜ᱾ ᱚᱠᱚᱭ ᱤᱝᱨᱮᱡᱽ ᱥᱮᱱᱟᱯᱚᱛᱤ ᱯᱳᱭᱞᱳ ᱛᱮ ᱡᱚᱝᱜᱚᱞ ᱢᱚᱦᱚᱞ ᱨᱮ ᱦᱮᱡ ᱞᱮᱱᱟ? ᱛᱮᱞᱟ, ᱠᱮᱯᱴᱮᱱ ᱵᱨᱩᱠ᱾ ᱠᱩᱠᱞᱤ, ᱠᱞᱤᱵᱞᱮᱱᱰ ᱟᱢᱚᱞ ᱨᱮ ᱚᱠᱚᱭ ᱵᱨᱤᱴᱤᱥ ᱱᱟᱜᱟᱢᱤᱭᱟᱹ ᱵᱷᱟᱜᱚᱞᱯᱩᱨ ᱛᱮ ᱦᱮᱡ ᱞᱮᱱᱟ? ᱛᱮᱞᱟ, ᱩᱭᱞᱤᱭᱟᱢ ᱦᱮᱡᱮᱥ ᱮ ᱦᱮᱡ ᱞᱮᱱᱟ᱾ ᱦᱩᱞᱜᱤᱨᱤᱭᱟᱹ ᱵᱟᱹᱡᱟᱹᱞ ᱫᱚ ᱚᱠᱚᱭ ᱢᱚᱦᱟᱡᱚᱱᱮ ᱜᱚᱡ ᱞᱮᱫᱮᱭᱟ? ᱛᱮᱞᱟ, ᱨᱩᱯ ᱥᱤᱝ ᱛᱟᱢᱵᱚᱞᱤ ᱜᱚᱡ ᱞᱮᱫᱮᱭᱟ᱾ ᱡᱚᱝᱜᱚᱞ ᱢᱚᱦᱚᱞ ᱮᱞᱟᱠᱟ ᱛᱤᱥ ᱛᱮᱭᱟᱨ ᱞᱮᱱᱟ? ᱛᱮᱞᱟ, 1805 ᱥᱟᱞ ᱨᱮ ᱱᱚᱣᱟ ᱫᱚ ᱛᱮᱭᱟᱨ ᱞᱮᱱᱟ᱾ ᱚᱠᱚᱭᱟᱜ ᱟᱹᱭᱩᱨ ᱛᱮ ᱜᱩᱰᱩᱨᱤᱭᱟᱹ ᱞᱟᱲᱟᱣᱱᱟ ᱦᱩᱭ ᱞᱮᱱᱟ? ᱛᱮᱞᱟ, ᱥᱩᱱᱟᱨᱟᱢ ᱥᱚᱨᱮᱱ ᱟᱹᱭᱩᱨ ᱛᱮ᱾ ᱞᱟᱞ ᱦᱮᱢᱵᱨᱚᱢ ᱚᱠᱟ ᱞᱟᱲᱟᱣᱱᱟ ᱥᱟᱞᱟᱜ ᱡᱚᱯᱲᱟᱣ ᱮ ᱛᱟᱦᱮᱸ ᱠᱟᱱᱟ? ᱛᱮᱞᱟ, ᱵᱷᱟᱨᱚᱛ ᱪᱷᱟᱲᱚ ᱞᱟᱲᱟᱣᱱᱟ ᱥᱟᱞᱟᱜ ᱮ ᱡᱚᱯᱲᱟᱣ ᱮ ᱛᱟᱦᱮᱸ ᱠᱟᱱᱟ᱾ ᱢᱚᱱᱤᱠᱟ ᱥᱚᱨᱮᱱ ᱫᱚ ᱚᱠᱟ ᱠᱷᱮᱞ ᱥᱟᱶ ᱡᱚᱯᱲᱟᱣ ᱢᱮᱱᱟᱭᱟ? ᱛᱮᱞᱟ, ᱛᱤᱨᱚᱱᱫᱟᱡᱽ ᱠᱷᱮᱞ ᱥᱟᱶ᱾ ᱵᱷᱟᱜᱚᱵᱚᱛ ᱢᱩᱨᱢᱩ ᱚᱠᱟ ᱥᱟᱞ ᱨᱮ ᱯᱚᱫᱽᱢᱚᱥᱨᱤ ᱠᱚ ᱪᱟᱞ ᱟᱠᱟᱣᱫᱮᱭᱟ? ᱛᱮᱞᱟ, 1985 ᱥᱟᱞ ᱨᱮᱠᱚ ᱪᱟᱞ ᱟᱠᱟᱣᱫᱮᱭᱟ᱾ ᱠᱮᱱᱫᱨᱤᱭᱚ ᱥᱚᱨᱠᱟᱨ ᱨᱮ ᱯᱳᱭᱞᱳ ᱦᱚᱲ ᱦᱚᱯᱚᱱ ᱢᱚᱱᱛᱨᱤ ᱫᱚ ᱚᱠᱚᱭ? ᱛᱮᱞᱟ, ᱚᱢᱤᱭᱚ ᱠᱤᱥᱠᱩ᱾ CIIL ᱥᱮ ᱥᱤᱞᱤ ᱨᱮᱭᱟᱜ ᱯᱩᱨᱟᱹ ᱧᱩᱛᱩᱢ ᱫᱚ ᱪᱮᱫ? ᱛᱮᱞᱟ, Central Institute of Indian Language᱾ ᱚᱠᱟ ᱯᱟᱹᱨᱥᱤ ᱯᱳᱭᱞᱳ ᱛᱮ ᱥᱚᱝᱵᱤᱫᱷᱟᱱ ᱨᱮ ᱥᱮᱞᱮᱫ ᱞᱮᱱᱟ? ᱛᱮᱞᱟ, ᱛᱮᱞᱮᱜᱩ ᱯᱟᱹᱨᱥᱤ᱾ ᱯᱟᱹᱨᱥᱤ ᱞᱮᱠᱟᱛᱮ ᱯᱚᱱᱚᱛ ᱛᱮᱭᱟᱨ ᱫᱚ ᱚᱠᱟ ᱥᱟᱞ ᱨᱮ ᱦᱩᱭ ᱞᱮᱱᱟ? ᱛᱮᱞᱟ, 1956 ᱥᱟᱞ ᱨᱮ ᱦᱩᱭ ᱞᱮᱱᱟ᱾ ᱴᱨᱟᱭᱵᱟᱞ ᱞᱮᱝᱜᱩᱭᱮᱡᱽ ᱠᱚᱢᱤᱴᱤ ᱫᱚ ᱛᱤᱥ ᱛᱮᱭᱟᱨ ᱞᱮᱱᱟ? ᱛᱮᱞᱟ, 1965 ᱠᱷᱚᱱ 67 ᱥᱟᱞ ᱨᱮ᱾ ᱚᱠᱚᱭ ᱥᱟᱱᱛᱟᱲᱤ ᱚᱱᱚᱞᱤᱭᱟᱹ 1952 ᱨᱮᱭᱟᱜ ᱞᱳᱠᱥᱚᱵᱷᱟ ᱵᱟᱪᱷᱱᱟᱣ ᱨᱮ ᱡᱤᱛᱠᱟᱹᱨ ᱠᱟᱛᱮ MP ᱞᱮᱱᱟᱭ? ᱛᱮᱞᱟ, ᱯᱟᱣᱩᱞ ᱡᱩᱡᱷᱟᱹᱨ ᱥᱚᱨᱮᱱ᱾ ᱠᱩᱦᱩ ᱵᱟᱹᱣ ᱨᱮᱭᱟᱜ ᱢᱮᱱᱮᱫ ᱫᱚ ᱪᱮᱫ? ᱛᱮᱞᱟ, ᱩᱠᱩ ᱪᱩᱠᱩ ᱠᱷᱮᱞ᱾ 2018 ᱨᱮᱭᱟᱜ ᱥᱚᱱᱛᱳᱥ ᱴᱨᱚᱯᱷᱤ ᱠᱷᱮᱞᱳᱸᱰ ᱨᱮ ᱵᱟᱝᱞᱟ ᱫᱚᱞ ᱨᱤᱱᱤᱡ ᱠᱮᱯᱴᱮᱱ ᱫᱚ ᱚᱠᱚᱭᱮ ᱛᱟᱦᱮᱸ ᱠᱟᱱᱟ? ᱛᱮᱞᱟ, ᱡᱤᱛᱮᱱ ᱢᱩᱨᱢᱩᱭ ᱛᱟᱦᱮᱸ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾